ᱥᱟᱱᱟᱢ ᱠᱚᱜᱮ ᱡᱚᱦᱟᱨ᱾ ᱛᱮᱦᱮᱧ ᱡᱟᱦᱮᱨ ᱛᱷᱟᱱ ᱪᱟᱞᱟᱜ ᱦᱩᱭᱩᱜ ᱠᱟᱱᱟ᱾ ᱟᱨ ᱱᱚᱜᱼᱚ ᱱᱚᱝᱠᱟ ᱥᱟᱯᱲᱟᱣ ᱠᱟᱱᱟᱞᱮ, ᱦᱟᱹᱱᱤ ᱥᱤᱠᱟᱱᱫᱟᱨ, ᱦᱟᱹᱱᱤ ᱥᱩᱨᱮᱥ, ᱤᱧ ᱦᱚᱸ ᱫᱷᱩᱛᱤ ᱠᱟᱹᱱᱟᱹᱧ, ᱠᱟᱪᱟ ᱫᱷᱩᱛᱤ᱾ ᱛᱚᱵᱮ ᱡᱟᱦᱮᱨ ᱛᱷᱟᱱ ᱱᱚᱜᱼᱚ ᱱᱚᱝᱠᱟ ᱜᱮ ᱪᱟᱞᱟᱜ ᱫᱚᱨᱠᱟᱨ ᱠᱟᱱᱟ᱾ ᱟᱨ ᱱᱚᱣᱟ ᱫᱚ ᱟᱞᱮ ᱥᱤᱠᱷᱱᱟᱹᱛ ᱞᱮ ᱧᱟᱢ ᱟᱠᱟᱫᱼᱟ ᱵᱷᱟᱹᱞᱯᱟᱹᱦᱲᱤ ᱨᱮᱱ ᱡᱳᱛᱤᱞᱟᱞ ᱢᱟᱦᱟᱥᱚᱭ ᱴᱷᱮᱡ ᱠᱷᱚᱡ᱾ ᱩᱱᱤ ᱮᱠᱮᱱ ᱡᱳᱛᱤᱞᱟᱞ ᱢᱟᱦᱟᱥᱚᱭ ᱫᱚ ᱵᱟᱝ, ᱚᱸᱰᱮᱱ ᱠᱚ ᱥᱟᱱᱟᱢ ᱢᱟᱦᱟᱥᱚᱭ ᱜᱮ ᱟᱨ ᱥᱟᱶᱛᱮ ᱚᱸᱰᱮᱱ ᱠᱚ ᱟᱹᱛᱩ ᱦᱚᱲ ᱚᱸᱰᱮ ᱦᱚᱸᱠᱚ ᱡᱟᱨᱣᱟᱜ ᱛᱟᱦᱮᱱᱟ, ᱛᱚ ᱟᱞᱮ ᱦᱚᱸᱞᱮ ᱡᱟᱨᱣᱟᱜ ᱛᱟᱦᱮᱱᱟ᱾ ᱵᱮᱥ ᱵᱩᱡᱷᱟᱹᱜ ᱠᱟᱱᱟ? ᱟᱹᱰᱤ ᱵᱮᱥ ᱵᱩᱡᱷᱟᱹᱜ ᱠᱟᱱᱟ᱾ ᱮᱦᱚᱵ ᱮᱦᱚᱵ ᱫᱚ ᱤᱱᱟᱹᱜ ᱪᱟᱞᱟᱜ ᱨᱮᱱᱟᱜ ᱜᱚᱨᱚᱡᱽ ᱵᱟᱝ ᱞᱟᱜᱟᱜ ᱠᱟᱱ ᱛᱟᱦᱮᱱᱟ, ᱢᱮᱱᱠᱷᱟᱱ ᱦᱮᱣᱟᱭ ᱱᱟᱞᱮ, ᱱᱤᱛᱚᱜ ᱢᱚᱱᱮ ᱨᱮ ᱟᱞᱮᱭᱟᱜ ᱵᱟᱹᱭᱥᱟᱹᱣ ᱴᱷᱤᱠ ᱞᱮᱱᱟ, ᱛᱚ ᱱᱤᱛᱚᱜ ᱯᱩᱨᱟᱹ ᱨᱟᱹᱥᱠᱟᱹ ᱠᱟᱛᱮ ᱪᱟᱞᱟᱜ ᱥᱟᱱᱟ ᱠᱟᱱᱟ ᱟᱨ ᱪᱟᱞᱟᱜ ᱛᱮᱜᱮ ᱞᱮ ᱛᱟᱦᱮᱱᱟ᱾ ᱟᱪᱪᱷᱟ, ᱡᱟᱦᱮᱨ ᱛᱷᱟᱱ ᱪᱟᱞᱟᱣ ᱞᱮᱱᱠᱷᱟᱡ ᱪᱮᱫ, ᱢᱟᱱᱮ, ᱡᱟᱦᱟᱱᱟᱜ ᱯᱨᱚᱯᱷᱤᱴ ᱩᱱᱟᱹᱜ ᱫᱤᱱ ᱠᱷᱚᱱ ᱡᱟᱦᱟᱱᱟᱜ ᱧᱟᱢ ᱠᱮᱫᱟᱢ? ᱯᱨᱚᱯᱷᱤᱴ ᱫᱚ ᱧᱟᱢ ᱠᱟᱹᱫᱟᱹᱧ ᱥᱮ ᱵᱟᱹᱧ ᱧᱟᱢ ᱠᱟᱫᱟ, ᱢᱮᱱᱠᱷᱟᱱ ᱡᱟᱦᱮᱨ ᱛᱷᱟᱱ ᱫᱚ ᱟᱵᱚᱨᱮᱱ ᱵᱚᱸᱜᱟ ᱵᱩᱨᱩ ᱠᱟᱱᱟ ᱠᱚ, ᱟᱵᱚ ᱠᱚ ᱧᱮᱞ ᱵᱚᱱᱟ ᱠᱚ, ᱫᱩᱠ ᱠᱚᱥᱴᱚ ᱨᱮ ᱟᱵᱚ ᱠᱚ ᱧᱮᱞ ᱵᱚᱱᱟ᱾ ᱚᱱᱟ ᱠᱷᱟᱹᱛᱤᱨ ᱛᱮ ᱩᱱᱠᱩ ᱫᱚ ᱡᱟᱦᱮᱨ ᱛᱷᱟᱱ ᱫᱚ ᱪᱟᱞᱟᱜ ᱫᱚᱨᱠᱟᱨ ᱜᱮᱭᱟ᱾ ᱟᱨ ᱨᱮᱜᱩᱞᱟᱨ ᱥᱮ ᱟᱢ ᱠᱚᱢ ᱫᱮᱵᱟ ᱥᱮᱵᱟ ᱞᱮᱠᱷᱟᱱ ᱫᱚ ᱡᱟᱹᱨᱩᱲ ᱜᱮᱭᱟ ᱵᱚᱞᱮ, ᱮᱠᱫᱚᱢ ᱟᱢ ᱱᱤᱥᱪᱤᱛ ᱜᱮᱭᱟ ᱵᱚᱞᱮ ᱯᱨᱚᱯᱷᱤᱴ ᱧᱟᱢᱚᱜ ᱜᱮᱭᱟ᱾ ᱦᱮᱸ, ᱟᱨ ᱫᱚᱥᱟᱨ ᱠᱟᱛᱷᱟ ᱱᱚᱣᱟ ᱠᱟᱱᱟ ᱡᱮ ᱧᱮᱞ ᱟᱠᱟᱱᱟ ᱱᱚᱝᱠᱟ ᱡᱮ ᱡᱟᱦᱟᱸ ᱛᱤᱥ ᱜᱮ ᱡᱟᱦᱟᱱᱟᱜ ᱚᱲᱟᱜ ᱨᱮ ᱫᱩᱠ ᱵᱤᱯᱚᱫ ᱡᱩᱫᱤ ᱦᱤᱡᱩᱜᱼᱟ, ᱛᱚ ᱥᱟᱱᱟᱢ ᱠᱷᱚᱡ ᱞᱟᱦᱟ ᱨᱮᱫᱚ ᱚᱲᱟᱜ ᱨᱮᱱ ᱵᱚᱸᱜᱟ ᱜᱮ, ᱥᱮ? ᱦᱮᱸ᱾ ᱚᱲᱟᱜ ᱨᱮᱱ ᱵᱚᱸᱜᱟ ᱫᱟᱜ ᱵᱚᱱ ᱫᱩᱞ ᱠᱚᱣᱟ᱾ ᱤᱥᱠᱮ ᱵᱟᱫ ᱟᱛᱳ ᱨᱮ ᱡᱩᱫᱤ ᱡᱟᱦᱟᱱᱟᱜ, ᱡᱮᱢᱚᱱ ᱠᱚᱫᱤᱱ ᱞᱟᱦᱟ ᱵᱚᱱ ᱧᱮᱞ ᱞᱮᱫ ᱜᱮᱭᱟ, ᱜᱚᱴᱟ ᱵᱷᱤᱰᱤᱭᱳ ᱠᱚᱦᱚᱸ ᱠᱚ ᱵᱮᱱᱟᱣ ᱠᱟᱛᱮ ᱠᱚ ᱟᱯᱞᱳᱰ ᱵᱟᱲᱟ ᱞᱮᱫᱼᱟ, ᱤᱭᱩᱴᱩᱵᱽ ᱠᱚᱨᱮ ᱵᱚᱱ ᱧᱮᱞ ᱞᱮᱫᱼᱟ ᱡᱮ ᱥᱟᱱᱟᱢ ᱟᱛᱳ ᱨᱮ ᱚᱸᱰᱮ ᱡᱟᱦᱮᱨ ᱛᱷᱟᱱ ᱟᱨ ᱢᱟᱺᱡᱷᱤ ᱛᱷᱟᱱ ᱨᱮ ᱫᱟᱜ ᱠᱚ ᱫᱩᱞᱮᱫ ᱛᱟᱦᱮᱱᱟ ᱟᱨ ᱠᱚ ᱵᱚᱸᱜᱟ ᱵᱩᱨᱩᱭᱮᱫ ᱛᱟᱦᱮᱱᱟ, ᱵᱚᱸᱜᱟ ᱠᱚ ᱧᱩᱢᱮᱫ ᱠᱚ ᱛᱟᱦᱮᱱᱟ᱾ ᱛᱚ ᱚᱱᱮ ᱚᱱᱠᱟ ᱡᱚᱠᱷᱚᱱ ᱜᱮ ᱟᱵᱚ, ᱢᱟᱱᱮ, ᱟᱹᱰᱤ ᱠᱚᱥᱴᱚ ᱨᱮᱵᱚᱱ ᱯᱟᱲᱟᱜᱼᱟ, ᱛᱚᱠᱷᱚᱱ ᱫᱚ ᱟᱵᱚᱨᱮᱱ ᱵᱚᱸᱜᱟ ᱵᱩᱨᱩ ᱜᱮᱵᱚᱱ ᱫᱤᱥᱟᱹ ᱠᱚᱣᱟ, ᱟᱵᱚᱨᱮᱱ ᱵᱚᱸᱜᱟ ᱵᱩᱨᱩ ᱜᱮ᱾ ᱟᱨ ᱡᱚᱠᱷᱚᱱ ᱟᱵᱚ ᱥᱩᱠ ᱵᱮᱲᱟ ᱨᱮᱵᱚᱱ ᱛᱟᱦᱮᱱᱟ, ᱛᱚᱠᱷᱚᱱ ᱫᱚ ᱦᱟᱱᱮ ᱠᱟᱹᱞᱤ ᱢᱚᱱᱫᱤᱨ ᱵᱚᱱ ᱪᱟᱞᱟᱜᱼᱟ, ᱫᱩᱨᱜᱟᱹ ᱢᱚᱱᱫᱤᱨ, ᱥᱮ ᱟᱨᱦᱚᱸ ᱚᱱᱛᱮ ᱫᱤᱠᱩ ᱠᱚᱣᱟᱜ ᱛᱷᱟᱱ ᱠᱚ, ᱦᱮᱸ ᱥᱮ ᱪᱮᱫ? ᱦᱮᱸ᱾ ᱟᱨ ᱱᱮᱛᱟᱨ ᱢᱟ ᱧᱮᱞᱚᱜ ᱠᱟᱱᱟ ᱟᱹᱰᱤ ᱜᱟᱱ ᱦᱚᱲ ᱵᱟᱵᱟ ᱫᱷᱟᱢ ᱦᱚᱸᱠᱚ ᱪᱟᱞᱟᱜ ᱠᱟᱱᱟ, ᱫᱮᱣᱜᱷᱚᱨ ᱦᱚᱸ᱾ ᱟᱹᱰᱤ ᱡᱟᱭᱜᱟ ᱚᱱᱠᱟ ᱦᱤᱱᱫᱩᱣᱟᱜ ᱢᱚᱱᱫᱤᱨ ᱠᱚᱠᱚ ᱪᱟᱞᱟᱜ ᱠᱟᱱᱟ᱾ ᱟᱨ ᱡᱚᱠᱷᱚᱱ ᱠᱚᱥᱴᱚ ᱦᱩᱭᱩᱜ ᱠᱟᱱᱟ ᱛᱚᱠᱷᱚᱱ ᱫᱚ ᱟᱯᱱᱟᱨ ᱵᱚᱸᱜᱟ ᱵᱩᱨᱩ ᱠᱚ ᱥᱮᱸᱫᱽᱨᱟ ᱵᱟᱲᱟᱭᱮᱫ ᱠᱚᱣᱟ᱾ ᱦᱮᱸ, ᱟᱯᱱᱟᱨ ᱵᱚᱸᱜᱟ ᱵᱩᱨᱩ ᱜᱮ᱾ ᱛᱚᱵᱮ ᱱᱚᱜᱼᱚ ᱱᱤᱭᱟᱹ, ᱢᱟᱱᱮ, ᱟᱵᱚᱣᱟᱜ ᱟᱹᱰᱤ ᱢᱟᱨᱟᱝ ᱫᱳᱥ ᱠᱟᱱᱟ᱾ ᱪᱮᱫᱟᱜ ᱥᱮ ᱡᱟᱦᱟᱸᱭ ᱜᱮ, ᱢᱤᱫᱴᱮᱱ ᱤᱭᱟᱹ ᱯᱟᱹᱨᱛᱩᱞᱤᱧ ᱮᱢᱚᱜ ᱠᱟᱱᱟ, ᱩᱫᱟᱦᱚᱨᱚᱱᱤᱧ ᱮᱢᱚᱜ ᱠᱟᱱᱟ, ᱡᱮ ᱡᱟᱦᱟᱸᱭ ᱯᱮᱲᱟ ᱚᱲᱟᱜ, ᱴᱷᱤᱠ ᱜᱮᱭᱟ, ᱯᱮᱲᱟ ᱚᱲᱟᱜ ᱨᱮ ᱡᱚᱠᱷᱚᱱ ᱠᱟᱹᱦᱤᱞ ᱨᱮᱢ ᱦᱤᱡᱩᱜᱼᱟ, ᱦᱮᱸ᱾ ᱡᱚᱠᱷᱚᱱ ᱟᱢᱟᱜ ᱚᱲᱟᱜ ᱨᱮ ᱫᱩᱠ ᱵᱤᱯᱚᱫ ᱦᱤᱡᱩᱜᱼᱟ, ᱦᱮᱸ᱾ ᱩᱱ ᱜᱷᱟᱹᱲᱤᱡ ᱫᱚᱢ ᱪᱟᱞᱟᱣᱮᱱ ᱜᱮ, ᱢᱮᱱᱟᱢ, ᱢᱟᱱᱮ, ᱫᱮᱱ ᱱᱤᱱᱟᱹᱜ ᱠᱟᱹᱣᱰᱤ ᱫᱚᱨᱠᱟᱨᱤᱧ ᱠᱟᱱᱟ, 50,000 ᱥᱮ 40,000, ᱡᱟᱦᱟᱸ ᱛᱤᱱᱟᱹᱜ ᱜᱮ ᱤᱢᱟᱹᱧ ᱯᱮ, ᱫᱚᱨᱠᱟᱨ ᱠᱟᱫᱤᱧᱟ᱾ ᱟᱫᱚ ᱩᱱᱠᱩ ᱦᱚᱸ ᱪᱮᱫ ᱠᱚ ᱢᱮᱱᱟ? ᱟᱞᱮᱨᱮᱱ ᱯᱮᱲᱟ ᱠᱟᱱᱟᱭ᱾ ᱦᱮᱸ ᱥᱮ ᱪᱮᱫ? ᱦᱮᱸ᱾ ᱟᱞᱮᱨᱮᱱ ᱯᱮᱲᱟ ᱠᱟᱱᱟ, ᱛᱚᱞᱮ ᱮᱢᱟᱭᱟᱞᱮ᱾ ᱦᱮᱸ᱾ ᱛᱚ ᱠᱚ ᱮᱢᱟᱜ ᱢᱮᱜᱮ᱾ ᱮᱢ ᱠᱟᱛᱮ ᱛᱟᱭᱚᱢ ᱛᱮᱫᱚ ᱡᱚᱠᱷᱚᱱ ᱟᱢ ᱥᱩᱠ ᱚᱵᱚᱥᱛᱷᱟ ᱨᱮᱢ ᱛᱟᱦᱮᱱᱟ, ᱛᱚᱠᱷᱚᱱ ᱫᱚ ᱩᱱᱤ ᱴᱷᱮᱱ ᱪᱟᱞᱟᱣ ᱵᱟᱢ ᱪᱟᱞᱟᱜᱼᱟ, ᱩᱱᱠᱩ ᱴᱷᱮᱱ ᱪᱟᱞᱟᱣ ᱵᱟᱢ ᱪᱟᱞᱟᱜᱼᱟ᱾ ᱮᱠᱫᱚᱢ 5 ᱵᱚᱪᱷᱚᱨ, 7 ᱵᱚᱪᱷᱚᱨ, ᱚᱱᱠᱟ 10 ᱵᱚᱪᱷᱚᱨ ᱫᱷᱟᱹᱵᱤᱡ ᱦᱚᱸ ᱟᱢ ᱪᱟᱞᱟᱣ ᱵᱟᱢ ᱪᱟᱞᱟᱜᱼᱟ᱾ ᱛᱚ ᱚᱱᱠᱟ ᱛᱮᱫᱚ ᱩᱱᱠᱩᱣᱟᱜ ᱯᱟᱹᱛᱭᱟᱹᱣ ᱠᱚᱢᱚᱜᱼᱟ ᱥᱮ ᱵᱟᱝ ᱟᱢ ᱪᱮᱛᱟᱱ ᱨᱮ? ᱯᱟᱹᱛᱭᱟᱹᱣ ᱠᱚᱢᱚᱜ ᱜᱮ ᱮᱠᱫᱚᱢ᱾ ᱩᱱᱠᱩ ᱴᱷᱮᱱ ᱡᱩᱫᱤ ᱛᱟᱭᱚᱢ ᱛᱮᱢ ᱪᱟᱞᱟᱜᱼᱟ, ᱛᱚᱵᱮ ᱮᱱᱛᱮ ᱨᱮᱦᱚᱸ ᱟᱯᱱᱟᱨ ᱨᱮᱱ ᱯᱮᱲᱟ ᱠᱟᱱᱟ ᱠᱚ ᱥᱮ, ᱮᱱᱛᱮ ᱨᱮᱦᱚᱸ ᱫᱩᱠ ᱠᱚ ᱵᱩᱡᱽ ᱨᱮᱦᱚᱸ, ᱮᱱᱦᱚᱸ ᱛᱷᱚᱲᱟ ᱜᱟᱱ ᱫᱚᱠᱚ ᱦᱮᱞᱯ, ᱜᱚᱲᱚᱣᱟᱢ ᱜᱮᱭᱟ᱾ ᱜᱚᱲᱚᱣᱟᱢ ᱜᱮᱭᱟ ᱠᱚ ᱛᱷᱚᱲᱟ᱾ ᱮᱠᱫᱚᱢ ᱛᱷᱚᱲᱟ ᱜᱟᱱ ᱫᱚᱠᱚ ᱜᱚᱲᱚᱣᱟᱢ ᱜᱮᱭᱟ᱾ ᱛᱚ ᱚᱱᱠᱟ ᱜᱮ ᱢᱟᱱᱮ ᱟᱵᱚᱨᱮᱱ ᱵᱚᱸᱜᱟ ᱵᱩᱨᱩ ᱦᱚᱸ ᱡᱚᱠᱷᱚᱱ ᱟᱵᱚ ᱫᱩᱠ ᱨᱮᱵᱚᱱ ᱯᱟᱲᱟᱜ ᱠᱟᱱᱟ, ᱫᱩᱠ ᱨᱮᱵᱚᱱ ᱧᱩᱨᱩᱜ ᱠᱟᱱᱟ, ᱛᱚᱠᱷᱚᱱ ᱫᱚ ᱩᱱ ᱜᱷᱟᱹᱲᱤᱡ ᱫᱚ ᱟᱵᱚᱨᱮᱱ ᱵᱚᱸᱜᱟ ᱵᱩᱨᱩ ᱜᱮᱵᱚᱱ ᱧᱩᱢᱮᱫ ᱠᱚᱣᱟ᱾ ᱪᱮᱫᱟᱜ ᱥᱮ ᱟᱵᱚ ᱵᱚᱱ ᱵᱟᱲᱟᱭᱟ ᱡᱮ ᱟᱵᱚᱨᱮᱱ ᱵᱚᱸᱜᱟ ᱵᱩᱨᱩ ᱱᱤᱱᱟᱹᱜ ᱠᱮᱴᱮᱡ ᱢᱮᱱᱟᱜ ᱠᱚᱣᱟ ᱡᱮ ᱟᱵᱚ ᱩᱱᱠᱩ ᱵᱟᱵᱚᱱ ᱫᱮᱵᱟ ᱥᱮᱵᱟ ᱠᱚ ᱨᱮᱦᱚᱸ ᱵᱚᱞᱮ ᱩᱱᱠᱩ ᱠᱚ ᱵᱟᱧᱪᱟᱣ ᱵᱚᱱ ᱜᱮᱭᱟ, ᱪᱮᱫᱟᱜ ᱥᱮ ᱟᱵᱚᱨᱮᱱ ᱠᱟᱱᱟ ᱠᱚ᱾ ᱦᱮᱸ, ᱟᱨ ᱡᱮᱢᱚᱱ ᱯᱮᱲᱟ ᱠᱚ, ᱡᱩᱫᱤ ᱟᱢ ᱩᱱᱤ ᱴᱷᱮᱱ ᱵᱟᱢ ᱪᱟᱞᱟᱣ ᱵᱟᱲᱟᱜ ᱨᱮᱦᱚᱸ, ᱮᱱᱦᱚᱸ ᱡᱩᱫᱤ ᱯᱮᱲᱟ ᱠᱟᱱᱟᱢ, ᱪᱮᱫᱟᱜ ᱥᱮ ᱟᱢᱟᱜ ᱟᱵᱮᱱᱟᱜ ᱟᱹᱰᱤ ᱥᱮᱫᱟᱭ ᱠᱷᱚᱱ ᱥᱟᱹᱜᱟᱹᱭ ᱢᱮᱱᱟᱜᱼᱟ, ᱚᱱᱟᱛᱮ ᱩᱱᱤ ᱜᱚᱲᱚᱣᱟᱢ ᱜᱮᱭᱟ᱾ ᱛᱚ ᱮᱱᱦᱚᱸ ᱛᱚ ᱩᱱᱤ ᱫᱩᱠ ᱫᱚᱭ ᱵᱩᱡᱷᱟᱹᱣ ᱜᱮᱭᱟ᱾ ᱛᱚ ᱮᱱᱦᱚᱸ ᱞᱟᱦᱟ ᱛᱤᱱᱟᱹᱜ ᱮ ᱜᱚᱲᱚᱣᱟᱢ ᱠᱟᱱ ᱛᱟᱦᱮᱸᱫ, ᱩᱱᱟᱹᱜ ᱫᱚ ᱛᱟᱭᱚᱢ ᱜᱚᱲᱚ ᱵᱟᱝ ᱥᱟᱱᱟᱭᱮᱭᱟ᱾ ᱵᱟᱝ ᱜᱚᱲᱚ᱾ ᱜᱚᱲᱚ ᱜᱮ ᱵᱟᱝ ᱥᱟᱱᱟᱭᱮᱭᱟ ᱩᱱᱤ᱾ ᱢᱟᱱᱮ ᱱᱩᱭ ᱢᱟ ᱠᱷᱟᱹᱞᱤ ᱫᱩᱠ ᱨᱮ ᱧᱩᱨᱩᱜᱼᱟ, ᱛᱚᱠᱷᱚᱱ ᱜᱮ ᱤᱧ ᱥᱟᱞᱟᱜ ᱦᱤᱡᱩᱜᱼᱟ᱾ ᱥᱩᱠ ᱨᱮᱫᱚ ᱥᱮ ᱮᱱᱛᱮ ᱮᱴᱟᱜ ᱜᱷᱟᱹᱲᱤᱡ ᱫᱚ ᱤᱧ ᱥᱟᱞᱟᱜ ᱯᱮᱲᱟ ᱵᱟᱭ ᱯᱮᱲᱟᱜᱼᱟ, ᱮᱴᱟᱜ ᱜᱷᱟᱹᱲᱤᱡ ᱫᱚ ᱦᱟᱹᱱᱠᱩ ᱮᱴᱟᱜ ᱠᱚ ᱥᱟᱞᱟᱜ ᱯᱮᱲᱟᱜᱼᱟ᱾ ᱦᱟᱹᱱᱠᱩ ᱛᱤᱱᱟᱹᱜ ᱜᱟᱛᱮ ᱠᱚ ᱡᱟᱹᱥᱛᱤ ᱛᱟᱭ, ᱡᱚᱢ ᱧᱩ ᱜᱷᱟᱹᱲᱤᱡ ᱫᱚ ᱩᱱᱠᱩ ᱜᱟᱛᱮ ᱜᱮᱭ ᱱᱮᱣᱛᱟ ᱠᱚᱣᱟ, ᱟᱭᱢᱟ ᱜᱟᱛᱮᱭ ᱵᱮᱱᱟᱣ ᱟᱠᱟᱫ ᱠᱚᱣᱟ, ᱩᱱᱠᱩᱭ ᱱᱮᱣᱛᱟ ᱠᱚᱣᱟ᱾ ᱟᱨ ᱥᱟᱶᱛᱮ ᱟᱨᱦᱚᱸ ᱟᱡᱮ ᱵᱟᱡᱮ ᱦᱚᱲ ᱜᱮᱭ ᱱᱮᱣᱛᱟ ᱠᱚᱣᱟ ᱡᱚᱢ ᱧᱩ ᱜᱷᱟᱹᱲᱤᱡ ᱫᱚ᱾ ᱟᱨ ᱤᱭᱟᱹ ᱜᱷᱟᱹᱲᱤᱡ ᱫᱚ, ᱢᱟᱱᱮ ᱫᱩᱠ ᱜᱷᱟᱹᱲᱤᱡ ᱫᱚ ᱤᱧ ᱴᱷᱮᱱ ᱜᱮ ᱫᱟᱹᱲ ᱟᱹᱜᱩᱭᱟ᱾ ᱛᱚ ᱚᱸᱰᱮ ᱨᱟᱹᱜᱤ ᱵᱩᱡᱷᱟᱹᱣ ᱜᱮᱭᱟ᱾ ᱟᱨ ᱱᱚᱣᱟ ᱮᱠᱫᱚᱢ ᱠᱟᱱ ᱜᱮᱭᱟ ᱡᱮ ᱟᱢ ᱡᱟᱦᱟᱸ ᱛᱤᱱᱟᱹᱜ ᱜᱮ ᱜᱟᱛᱮ ᱠᱚ ᱥᱟᱞᱟᱜ ᱜᱟᱛᱮᱜ ᱢᱮ, ᱦᱟᱹᱱᱤ ᱱᱟᱹᱭ ᱥᱟᱞᱟᱜ ᱯᱩᱨᱟᱹ ᱜᱟᱛᱮᱜ ᱢᱮ, ᱮᱠᱥᱴᱨᱟ ᱦᱚᱲ ᱥᱟᱞᱟᱜ, ᱢᱮᱱᱠᱷᱟᱱ ᱡᱟᱦᱟᱸ ᱛᱤᱨᱮ ᱫᱩᱠ ᱵᱮᱲᱟ ᱨᱮ, ᱩᱱ ᱜᱷᱟᱹᱲᱤᱡ ᱫᱚ ᱟᱢᱨᱮᱱ ᱯᱮᱲᱟ ᱜᱮᱭ ᱥᱟᱢᱵᱲᱟᱣ ᱢᱮᱭᱟ᱾ ᱟᱢᱨᱮᱱ ᱯᱮᱲᱟ, ᱱᱮᱛᱟᱨ ᱱᱚᱝᱠᱟ ᱦᱚᱸ ᱦᱩᱭᱩᱜ ᱠᱟᱱᱟ ᱡᱮ ᱟᱵᱚ ᱡᱟᱦᱟᱱᱟᱜ ᱯᱮᱲᱟ ᱯᱚᱨᱵᱟᱥ ᱠᱚᱨᱮ ᱦᱚᱸ ᱟᱵᱚᱨᱮᱱ ᱡᱟᱦᱟᱸᱭ ᱯᱮᱲᱟ ᱠᱟᱱᱟ ᱠᱚ, ᱩᱱᱠᱩ ᱫᱚ ᱠᱚᱢ ᱜᱮᱵᱚᱱ ᱢᱟᱱᱚᱛᱮᱫ ᱠᱚᱣᱟ᱾ ᱟᱨ ᱜᱟᱛᱮ ᱯᱮᱲᱟ ᱠᱚ ᱡᱟᱦᱟᱸᱭ ᱠᱚ ᱛᱟᱦᱮᱱᱟ, ᱜᱟᱛᱮ ᱠᱚ ᱟᱹᱞᱛᱩ ᱯᱷᱟᱹᱞᱛᱩ, ᱩᱱᱠᱩ ᱡᱟᱦᱟᱸᱭ ᱠᱚ ᱛᱟᱦᱮᱱᱟ, ᱩᱱᱠᱩ ᱫᱚ ᱠᱷᱩᱵ ᱵᱚᱱ ᱢᱟᱱᱚᱛᱮᱫ ᱠᱚᱣᱟ᱾ ᱢᱮᱱᱠᱷᱟᱱ ᱟᱥᱚᱞ ᱥᱚᱢᱚᱭ ᱫᱚ ᱟᱢᱨᱮᱱ ᱜᱮᱠᱚ ᱥᱟᱢᱵᱲᱟᱣ ᱢᱮᱭᱟ᱾ ᱮᱠᱫᱚᱢ ᱟᱢᱨᱮᱱ ᱠᱚ᱾ ᱚᱱᱟ ᱥᱟᱶᱛᱮ ᱟᱨ ᱢᱤᱫᱴᱮᱱ ᱯᱟᱹᱨᱛᱩᱞ ᱢᱮᱱᱟᱜᱼᱟ, ᱡᱮᱢᱚᱱ ᱵᱚᱭᱦᱟ ᱟᱨ ᱵᱚᱭᱦᱟ ᱵᱷᱟᱹᱭᱟᱹᱫᱤ ᱟᱨ ᱮᱴᱟᱜ ᱠᱚ᱾ ᱟᱢ ᱡᱟᱦᱟᱸ ᱛᱤᱱᱟᱹᱜ ᱜᱮ ᱮᱴᱟᱜ ᱠᱚ ᱥᱟᱞᱟᱜ ᱜᱟᱛᱮᱜ ᱢᱮ, ᱢᱮᱱᱠᱷᱟᱱ ᱥᱚᱢᱚᱭ ᱨᱮᱫᱚ ᱵᱚᱭᱦᱟ ᱜᱮ ᱧᱮᱞ ᱢᱮ᱾ ᱦᱮᱸ ᱥᱮ ᱪᱮᱫ? ᱟᱫᱚ ᱚᱱᱠᱟ ᱜᱮ ᱥᱚᱢᱚᱭ ᱨᱮᱫᱚ ᱵᱚᱭᱦᱟ ᱜᱮ ᱧᱮᱞ ᱢᱮ, ᱵᱚᱭᱦᱟ ᱜᱮ ᱥᱟᱢᱵᱲᱟᱣ ᱢᱮ, ᱪᱮᱫᱟᱜ ᱥᱮ ᱵᱚᱭᱦᱟ ᱠᱚᱣᱟᱜ ᱫᱚ ᱟᱢ ᱪᱮᱛᱟᱱ ᱨᱮ ᱡᱟᱫᱟ ᱢᱟᱭᱟ ᱫᱟᱭᱟ ᱛᱟᱦᱮᱱᱟ᱾ ᱛᱚ ᱚᱱᱠᱟ ᱜᱮ ᱟᱨ ᱱᱚᱣᱟ ᱟᱵᱚᱣᱟᱜ ᱵᱚᱸᱜᱟ ᱵᱩᱨᱩ ᱨᱮᱱᱟᱜ ᱦᱚᱸ, ᱟᱢ ᱡᱟᱦᱟᱸ ᱛᱤᱱᱟᱹᱜ ᱜᱮ ᱮᱴᱟᱜ ᱠᱚᱨᱮ ᱵᱚᱸᱜᱟ ᱵᱩᱨᱩᱭ ᱢᱮ, ᱴᱷᱤᱠ ᱥᱮ, ᱢᱮᱱᱠᱷᱟᱱ ᱟᱥᱚᱞ ᱥᱚᱢᱚᱭ ᱫᱚ ᱟᱢᱨᱮᱱ ᱵᱚᱸᱜᱟ ᱵᱩᱨᱩ ᱜᱮ ᱥᱟᱢᱵᱲᱟᱣᱮᱫ ᱢᱮᱭᱟ᱾ ᱟᱨ ᱟᱥᱚᱞ ᱥᱚᱢᱚᱭ ᱟᱢᱨᱮᱱ ᱵᱚᱸᱜᱟ ᱵᱩᱨᱩᱭ ᱥᱟᱢᱵᱲᱟᱣ ᱢᱮᱭᱟ, ᱟᱨ ᱟᱢ ᱫᱚ ᱮᱴᱟᱜ ᱥᱚᱢᱚᱭ ᱫᱚ ᱩᱱᱤ ᱵᱟᱢ ᱧᱮᱞᱮᱭᱟ, ᱛᱚ ᱚᱱᱟ ᱫᱚ ᱵᱟᱝ ᱴᱷᱤᱠᱚᱜ ᱠᱟᱱᱟ᱾ ᱚᱱᱟᱛᱮ ᱟᱵᱚ ᱫᱚ ᱟᱵᱚᱣᱟᱜ ᱛᱤᱱᱟᱹᱜ ᱵᱚᱸᱜᱟ ᱵᱩᱨᱩ ᱠᱟᱱᱟ, ᱥᱚᱦᱨᱟᱭ, ᱵᱟᱦᱟ, ᱛᱟᱨᱯᱚᱨᱮ ᱡᱟᱱᱛᱷᱟᱲ, ᱥᱮ ᱪᱮᱫ? ᱦᱮᱸ, ᱦᱟᱹᱨᱭᱟᱹᱲᱤ᱾ ᱟᱨ ᱪᱮᱫ ᱛᱤᱱᱟᱹᱜ ᱠᱚ ᱢᱮᱱᱟᱜ ᱛᱟᱵᱚᱱᱟ, ᱚᱱᱟ ᱠᱚᱨᱮ ᱩᱱᱠᱩ ᱠᱚ ᱫᱤᱥᱟᱹ ᱫᱚᱨᱠᱟᱨ ᱠᱟᱱᱟ᱾ ᱚᱱᱟ ᱥᱟᱶᱛᱮ, ᱪᱮᱫᱟᱜ ᱥᱮ ᱱᱤᱛᱚᱜ ᱦᱮᱣᱟ ᱪᱟᱵᱟᱣ ᱠᱟᱱᱟ ᱥᱮ, ᱛᱚ ᱚᱱᱟᱛᱮ ᱦᱮᱣᱟ ᱵᱮᱱᱟᱣ ᱞᱟᱹᱜᱤᱫ ᱱᱤᱛᱚᱜ ᱨᱳᱵᱵᱟᱨ ᱨᱳᱵᱵᱟᱨ ᱟᱞᱮ ᱞᱮ ᱡᱟᱨᱣᱟᱜ ᱠᱟᱱᱟ, ᱡᱮᱢᱚᱱ ᱱᱟᱣᱟ ᱡᱩᱣᱟᱹᱱ ᱠᱚᱲᱟ ᱠᱚᱣᱟᱜ ᱦᱮᱣᱟ ᱵᱮᱱᱟᱜ ᱡᱟᱦᱮᱨ ᱛᱷᱟᱱ ᱛᱮ ᱪᱟᱞᱟᱜ ᱨᱮᱱᱟᱜ, ᱱᱚᱣᱟ ᱠᱷᱟᱹᱛᱤᱨ᱾ ᱟᱯᱮ ᱦᱚᱸ ᱡᱟᱦᱮᱨ ᱛᱷᱟᱱ ᱦᱤᱡᱩᱜ ᱛᱟᱵᱚᱱ ᱯᱮ ᱱᱚᱝᱠᱟ ᱨᱳᱵᱵᱟᱨ ᱨᱳᱵᱵᱟᱨ, ᱟᱨ ᱚᱸᱰᱮ ᱱᱮᱦᱚᱨ ᱛᱟᱵᱚᱱ ᱯᱮ, ᱛᱟᱠᱤ ᱟᱵᱚ ᱠᱷᱚᱱ ᱠᱟᱹᱴᱤᱡ ᱠᱚᱦᱚᱸ ᱩᱱᱠᱩ ᱠᱚ ᱧᱮᱞ ᱪᱮᱫᱟ ᱱᱚᱣᱟ ᱫᱚ ᱡᱟᱦᱮᱨ ᱠᱟᱱ ᱛᱟᱞᱮᱭᱟ ᱥᱮ ᱱᱚᱣᱟ ᱫᱚ ᱢᱟᱺᱡᱷᱤ ᱛᱷᱟᱱ ᱠᱟᱱᱟ᱾ ᱛᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱮᱫᱟ᱾ ᱟᱨ ᱫᱚᱥᱨᱟ ᱠᱟᱛᱷᱟ ᱱᱚᱣᱟ ᱠᱟᱱᱟ ᱡᱮ ᱱᱤᱛᱚᱜ ᱟᱹᱰᱤᱜᱟᱱ ᱟᱛᱳ ᱨᱮ ᱱᱚᱝᱠᱟ ᱢᱮᱱᱟᱜᱼᱟ ᱡᱮ ᱜᱤᱫᱽᱨᱟᱹ ᱵᱟᱠᱚ ᱤᱫᱤᱭᱮᱫ ᱠᱚᱣᱟ᱾ ᱩᱱᱤ ᱜᱤᱫᱽᱨᱟᱹᱭ ᱵᱟᱲᱟᱭᱟ ᱵᱚᱞᱮ ᱦᱟᱸᱰᱮ ᱫᱚ ᱫᱩᱨᱜᱟᱹ ᱢᱚᱱᱫᱤᱨ ᱠᱟᱱᱟ, ᱦᱮᱸ ᱥᱮ ᱪᱮᱫ? ᱦᱮᱸ, ᱦᱟᱸᱰᱮ ᱫᱚ ᱠᱟᱹᱞᱤ ᱢᱚᱱᱫᱤᱨ ᱠᱟᱱᱟ᱾ ᱦᱮᱸ᱾ ᱢᱮᱱᱠᱷᱟᱱ ᱩᱱᱤ ᱜᱤᱫᱽᱨᱟᱹ ᱱᱤᱛ ᱦᱟᱹᱵᱤᱡ ᱱᱚᱣᱟ ᱵᱟᱭ ᱵᱟᱲᱟᱭᱟ ᱡᱮ ᱱᱚᱸᱰᱮ ᱫᱚ ᱢᱟᱺᱡᱷᱤ ᱛᱷᱟᱱ ᱠᱟᱱᱟ ᱥᱮ ᱡᱟᱦᱮᱨ ᱛᱷᱟᱱ ᱠᱟᱱᱟ᱾ ᱢᱟᱺᱡᱷᱤ ᱛᱷᱟᱱ ᱠᱟᱱᱟ, ᱡᱟᱦᱮᱨ ᱛᱷᱟᱱ ᱠᱟᱱᱟ᱾ ᱱᱤᱛ ᱦᱟᱹᱵᱤᱡ ᱟᱭᱢᱟ ᱜᱤᱫᱽᱨᱟᱹ ᱯᱟᱥᱮᱡ ᱤᱧ ᱱᱚᱝᱠᱟᱧ ᱵᱩᱡᱽ ᱮᱫᱟ, ᱟᱵᱚ ᱥᱟᱱᱛᱟᱲ ᱥᱚᱢᱟᱡᱽ ᱨᱮᱱ ᱠᱚᱢ ᱥᱮ ᱠᱚᱢ 90% ᱜᱤᱫᱽᱨᱟᱹ, 100 ᱴᱤ ᱨᱮ ᱯᱟᱥᱮᱡ 90 ᱴᱤ ᱜᱟᱱ ᱜᱤᱫᱽᱨᱟᱹ ᱯᱟᱥᱮᱡ ᱵᱟᱠᱚ ᱵᱟᱲᱟᱭᱟ ᱡᱮ ᱱᱚᱰᱮ ᱫᱚ ᱡᱟᱦᱮᱨ ᱛᱷᱟᱱ ᱡᱟᱦᱮᱨ ᱛᱷᱟᱱ ᱠᱟᱱᱟ᱾ ᱮᱠᱫᱚᱢ ᱵᱟᱠᱚ ᱵᱟᱲᱟᱭᱟ᱾ ᱛᱚ ᱚᱱᱟᱛᱮ ᱟᱵᱚ ᱡᱩᱫᱤ ᱨᱳᱵᱵᱟᱨ ᱨᱳᱵᱵᱟᱨ ᱵᱚᱱ ᱪᱟᱞᱟᱜᱼᱟ, ᱛᱚ ᱥᱟᱱᱟᱢ ᱜᱤᱫᱽᱨᱟᱹ ᱠᱚ ᱵᱟᱲᱟᱭ ᱧᱟᱢ ᱛᱟᱵᱚᱱᱟ ᱡᱮ ᱱᱚᱰᱮ ᱫᱚ ᱡᱟᱦᱮᱨ ᱛᱷᱟᱱ ᱠᱟᱱᱟ᱾ ᱟᱨ ᱚᱱᱟ ᱥᱟᱶᱛᱮ 100 ᱴᱤ ᱨᱮ ᱯᱟᱥᱮᱡ 90 ᱴᱤ ᱜᱟᱱ ᱦᱚᱲ, ᱯᱟᱥᱮᱡ ᱞᱟᱹᱴᱩ ᱦᱚᱲ ᱫᱚᱠᱚ ᱵᱟᱲᱟᱭᱟ, ᱢᱮᱱᱠᱷᱟᱱ ᱜᱤᱫᱽᱨᱟᱹ ᱫᱚ ᱵᱟᱠᱚ ᱵᱟᱲᱟᱭᱟ ᱵᱚᱞᱮ ᱱᱩᱭ ᱫᱚ ᱱᱟᱭᱠᱮ ᱠᱟᱱ ᱛᱟᱞᱮᱭᱟ, ᱚᱱᱟ ᱵᱟᱠᱚ ᱵᱟᱲᱟᱭᱟ᱾ ᱱᱩᱭ ᱫᱚ ᱢᱟᱺᱡᱷᱤ ᱠᱟᱱ ᱛᱟᱞᱮᱭᱟ᱾ ᱦᱮᱸ᱾ ᱟᱨ ᱡᱩᱫᱤ ᱟᱵᱚ ᱡᱩᱫᱤ ᱱᱚᱝᱠᱟ ᱵᱚᱱ ᱪᱟᱞᱟᱜᱼᱟ, ᱛᱚᱵᱮ ᱩᱱᱠᱩ ᱦᱚᱸᱠᱚ ᱧᱮᱞ ᱴᱷᱤᱠᱚᱜᱼᱟ᱾ ᱟᱨ ᱢᱟᱺᱡᱷᱤ ᱱᱟᱭᱠᱮ ᱠᱚ ᱴᱷᱮᱱ ᱦᱚᱸ ᱟᱨᱫᱟᱥ ᱢᱮᱱᱟᱜᱼᱟ ᱡᱮ ᱩᱱᱠᱩ ᱦᱚᱸ ᱱᱚᱝᱠᱟ ᱠᱚ ᱡᱟᱦᱮᱨ ᱛᱷᱟᱱ ᱨᱮᱠᱚ ᱡᱟᱨᱣᱟᱜ ᱢᱟ᱾ ᱡᱟᱦᱮᱨ ᱛᱷᱟᱱ ᱨᱮᱠᱚ ᱡᱟᱨᱣᱟ ᱞᱮᱱᱠᱷᱟᱡ ᱡᱩᱫᱤ ᱢᱟᱺᱡᱷᱤ ᱱᱟᱭᱠᱮ ᱡᱟᱦᱟᱸᱭ ᱯᱮ ᱟᱸᱡᱚᱢ ᱮᱫᱟ, ᱛᱚ ᱟᱯᱮ ᱦᱚᱸ ᱱᱚᱣᱟ ᱱᱤᱭᱚᱢ ᱯᱷᱚᱞᱳᱭ ᱯᱮ, ᱱᱚᱣᱟ ᱱᱤᱭᱚᱢ ᱛᱮ ᱪᱟᱞᱟᱜ ᱨᱮᱱᱟᱜ ᱠᱩᱨᱩᱢᱩᱴᱩᱭ ᱯᱮ᱾ ᱟᱯᱮ ᱦᱚᱸ ᱡᱟᱦᱮᱨ ᱨᱮ ᱜᱟᱞᱢᱟᱨᱟᱣ ᱫᱮᱞᱟᱭ ᱯᱮ, ᱜᱟᱞᱢᱟᱨᱟᱣ ᱫᱚ ᱵᱟᱝ, ᱱᱚᱝᱠᱟ ᱱᱮᱦᱚᱨ ᱟᱠᱷᱲᱟ᱾ ᱛᱚ ᱮᱸᱰᱮᱠᱷᱟᱱ ᱢᱟᱱᱮ ᱟᱯᱮ ᱦᱚᱸᱠᱚ ᱧᱮᱞ ᱴᱷᱤᱠ ᱯᱮᱭᱟ᱾ ᱨᱳᱵᱵᱟᱨ ᱨᱳᱵᱵᱟᱨ ᱡᱩᱫᱤ ᱚᱸᱰᱮ ᱢᱟᱺᱡᱷᱤ ᱦᱤᱡᱩᱜᱼᱟ, ᱱᱟᱭᱠᱮ ᱦᱤᱡᱩᱜᱼᱟ, ᱛᱚ ᱥᱟᱱᱟᱢ ᱜᱤᱫᱽᱨᱟᱹ ᱠᱚ ᱧᱮᱞᱟ ᱱᱩᱭ ᱫᱚ ᱱᱟᱭᱠᱮ ᱠᱟᱱ ᱛᱟᱞᱮᱭᱟ᱾ ᱛᱚ ᱡᱟᱦᱟᱸ ᱛᱤᱥ ᱜᱮ ᱟᱛᱳ ᱨᱮ ᱡᱟᱦᱟᱱᱟᱜ ᱦᱩᱭᱩᱜᱼᱟ, ᱛᱩᱨᱟᱹᱱᱛ ᱠᱚ ᱢᱮᱱᱟ ᱱᱩᱭ ᱫᱚ ᱱᱟᱭᱠᱮ ᱠᱟᱱᱟ᱾ ᱛᱚ ᱩᱯᱨᱩᱢ ᱦᱚᱸ ᱚᱸᱰᱮ ᱵᱟᱲᱦᱟᱜ ᱠᱟᱱᱟ᱾ ᱵᱟᱲᱦᱟᱜ ᱠᱟᱱᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱱᱚᱝᱠᱟ ᱜᱮ ᱵᱷᱤᱰᱤᱭᱳ ᱟᱯᱮ ᱥᱟᱢᱟᱝ ᱨᱮ ᱟᱹᱜᱩ ᱛᱮᱜᱮ ᱞᱮ ᱛᱟᱦᱮᱱᱟ᱾ ᱟᱨ ᱱᱤᱛᱚᱜ ᱟᱞᱮ ᱡᱟᱦᱮᱨ ᱛᱷᱟᱱ ᱞᱮ ᱦᱮᱡ ᱛᱤᱭᱟᱹᱜ ᱠᱟᱫᱟ᱾ ᱦᱮᱸ, ᱱᱚᱜᱼᱚᱭ ᱛᱟᱞᱮ ᱡᱟᱦᱮᱨ ᱛᱷᱟᱱ, ᱚᱱᱮ ᱫᱟᱨᱮ ᱠᱚ ᱨᱚᱦᱚᱭ ᱠᱟᱱᱟ᱾ ᱟᱨ ᱯᱟᱞᱮ ᱦᱟᱸᱜ ᱡᱩᱫᱤ ᱦᱩᱭ ᱫᱟᱲᱮᱭᱟᱜᱼᱟ ᱛᱚ ᱱᱚᱣᱟ ᱨᱮᱱᱟᱜ ᱵᱷᱤᱰᱤᱭᱳ ᱦᱚᱸᱞᱮ ᱩᱫᱩᱜ ᱯᱮᱭᱟ᱾ ᱱᱚᱜᱼᱚᱭ ᱛᱟᱞᱮ ᱡᱟᱦᱮᱨ ᱛᱷᱟᱱ, ᱱᱚᱰᱮ ᱜᱮᱞᱮ ᱱᱮᱦᱚᱨᱟ᱾ ᱟᱨ ᱚᱱᱟᱛᱮ ᱢᱟᱹᱡᱷᱤ ᱛᱷᱟᱱ ᱞᱮ ᱪᱟᱞᱟᱜᱼᱟ, ᱚᱸᱰᱮ ᱦᱚᱸᱞᱮ ᱱᱮᱦᱚᱨ ᱠᱮᱫ ᱜᱮ᱾ ᱟᱨ ᱞᱮ ᱚᱸᱰᱮ ᱫᱚ ᱰᱚᱵᱚᱜ ᱡᱚᱦᱟᱨ ᱟᱞᱮ, ᱜᱚᱰ ᱡᱚᱦᱟᱨ ᱟᱞᱮ, ᱟᱨ ᱚᱲᱟᱜ ᱞᱮ ᱪᱟᱞᱟᱜᱼᱟ᱾ ᱛᱚᱵᱮ ᱢᱟ, ᱢᱩᱪᱟᱹᱫ ᱡᱚᱦᱟᱨ᱾ ᱡᱚᱦᱟᱨ ᱢᱮ᱾ ᱡᱚᱦᱟᱨ ᱜᱮ᱾